ᱛᱚ ᱦᱮᱞᱳ ᱜᱟᱭᱤᱥ, ᱜᱩᱰ ᱤᱵᱷᱤᱱᱤᱝ᱾ ᱱᱤᱛᱚᱜ ᱱᱚᱣᱟ ᱴᱟᱭᱤᱢ ᱫᱚ ᱠᱟᱱᱟ ᱤᱵᱷᱤᱱᱤᱝ ᱴᱟᱭᱤᱢ, ᱟᱨ ᱢᱤᱫᱴᱮᱡ ᱵᱞᱚᱜ ᱤᱧ ᱥᱩᱴ ᱮᱫᱟ᱾ ᱥᱩᱡᱟᱛᱟ, ᱧᱮᱞ ᱢᱮ ᱦᱟᱸᱰᱮ, ᱠᱚᱭᱚᱜ ᱢᱮ᱾ ᱤᱧ᱾ ᱚᱠᱚᱭ ᱠᱟᱱᱟᱢ? ᱤᱧ᱾ ᱪᱤᱞᱤ? ᱟᱨ ᱛᱷᱟᱢᱮᱞ᱾ ᱦᱮᱸ᱾ ᱟᱨ ᱛᱟᱞᱚ᱾ ᱪᱮᱫ ᱧᱩᱛᱩᱢ ᱠᱟᱱ ᱛᱟᱢᱟ ᱟᱢᱟᱜ? ᱤᱧ᱾ ᱪᱮᱫ ᱧᱩᱛᱩᱢ ᱠᱟᱱ ᱛᱟᱢᱟ? ᱥᱩᱡᱟᱛᱟ᱾ ᱥᱩᱡᱟᱛᱟ᱾ ᱤᱭᱚ, ᱧᱮᱞᱚᱜ ᱠᱟᱱᱟ ᱟᱢ ᱵᱷᱟᱭᱟ? ᱢᱟᱱᱮ᱾ ᱟᱨ ᱟᱢ? ᱤᱧ᱾ ᱛᱚ ᱜᱟᱭᱤᱡ, ᱟᱵᱷᱤ ᱦᱟᱢ ᱞᱳᱜ ᱯᱷᱟᱭᱱᱟᱞᱤ ᱮᱴᱟᱜ ᱥᱮᱫ ᱪᱟᱞᱟᱣ ᱦᱩᱭᱩᱜ ᱠᱟᱱᱟ᱾ ᱟᱨ ᱥᱟᱱᱟᱢ ᱠᱷᱚᱱ ᱯᱮᱦᱞᱮ ᱨᱮ ᱱᱚᱣᱟ ᱵᱞᱚᱜ ᱛᱮᱦᱮᱧᱟᱜ ᱫᱚ ᱵᱚᱦᱚᱛ ᱤᱱᱴᱟᱨᱮᱥᱴᱤᱝ ᱦᱩᱭᱩᱜ ᱠᱟᱱᱟ᱾ ᱟᱨ ᱵᱞᱚᱜ ᱤᱧ ᱵᱮᱱᱟᱣ ᱮᱫᱟ, ᱵᱞᱚᱜ᱾ ᱦᱮᱸ, ᱦᱟᱱᱛᱮ ᱪᱟᱞᱟᱜ ᱧᱮᱞᱚᱜ ᱠᱟᱱᱟ? ᱧᱮᱞᱚᱜ ᱠᱟᱱᱟ ᱵᱮᱱ ᱟᱵᱮᱱ᱾ ᱚᱸᱰᱮ ᱜᱮ ᱛᱟᱦᱮᱱ ᱯᱮ, ᱚᱸᱰᱮ ᱜᱮ, ᱟᱞᱚ ᱯᱮ ᱦᱤᱡᱩᱜᱼᱟ᱾ ᱥᱳ ᱜᱟᱭᱤᱡ, ᱯᱷᱟᱭᱱᱟᱞᱤ ᱱᱤᱛᱚᱜ ᱫᱚᱞᱮ ᱪᱟᱞᱟᱜ ᱠᱟᱱᱟ ᱦᱟᱱᱛᱮ ᱛᱷᱚᱲᱟ ᱜᱟᱱ ᱢᱚᱨᱱᱤᱝ ᱣᱟᱠ, ᱥᱚᱨᱤ, ᱤᱵᱷᱤᱱᱤᱝ ᱣᱟᱠ ᱨᱮ᱾ ᱱᱤᱛᱚᱜ ᱫᱚ ᱢᱚᱨᱱᱤᱝ ᱫᱚ ᱵᱟᱝ ᱠᱟᱱᱟ, ᱛᱚ ᱤᱵᱷᱤᱱᱤᱝ ᱴᱟᱭᱤᱢ ᱠᱟᱱᱟ᱾ ᱛᱚ ᱟᱞᱮᱭᱟᱜ ᱵᱷᱤᱞᱮᱡᱽ ᱨᱮᱱᱟᱜ ᱠᱩᱪ ᱥᱤᱱ ᱯᱮ ᱧᱮᱞ ᱫᱟᱲᱮᱭᱟᱜᱼᱟ, ᱠᱩᱪ ᱱᱚᱝᱠᱟ ᱢᱮᱱᱟᱜᱼᱟ, ᱜᱚᱴᱟ ᱠᱮ ᱜᱚᱴᱟ ᱜᱨᱤᱱ ᱜᱮ ᱢᱮᱱᱟᱜᱼᱟ᱾ ᱦᱟᱞᱟᱸᱠᱤ ᱟᱨ ᱱᱤᱛᱚᱜ ᱫᱚ ᱛᱷᱚᱲᱟ ᱥᱟ ᱢᱚᱛᱞᱚᱵ ᱥᱟᱢᱟᱨ ᱥᱤᱡᱮᱱ ᱠᱟᱱᱟ ᱥᱮ, ᱟᱨ ᱱᱳᱵᱮᱞ ᱠᱳᱨᱳᱱᱟ ᱵᱷᱟᱭᱨᱟᱥ᱾ ᱛᱚ ᱱᱳᱵᱮᱞ ᱠᱳᱨᱳᱱᱟ ᱵᱷᱟᱭᱨᱟᱥ ᱦᱮᱡ ᱠᱟᱱᱛᱮ ᱛᱷᱚᱲᱟ ᱜᱟᱱ ᱞᱚᱠᱰᱟᱣᱩᱱ ᱨᱮ ᱥᱟᱱᱟᱢ ᱚᱲᱟᱜ ᱨᱮᱜᱮ ᱢᱮᱱᱟᱜ ᱞᱮᱭᱟ᱾ ᱛᱚ ᱚᱱᱟ ᱛᱮᱜᱮ ᱵᱟᱦᱨᱮ ᱥᱮᱱᱟᱜ ᱵᱞᱚᱜᱤᱝ ᱵᱟᱹᱧ ᱩᱫᱩᱜ ᱫᱟᱲᱮᱭᱟᱯᱮ ᱠᱟᱱᱟ᱾ ᱦᱟᱞᱟᱸᱠᱤ ᱟᱜᱟᱨ ᱞᱚᱠᱰᱟᱣᱩᱱ ᱪᱟᱵᱟᱜ ᱠᱟᱱᱟ ᱛᱚ ᱦᱟᱸᱜ ᱵᱟᱦᱟᱨ ᱥᱮᱫ ᱪᱟᱞᱟᱜ ᱨᱮᱱᱟᱜ ᱠᱩᱪ ᱩᱯᱟᱹᱭᱤᱧ ᱥᱳᱪ ᱠᱟᱜᱼᱟ ᱠᱤ ᱵᱟᱦᱟᱨᱤᱧ ᱪᱟᱞᱟᱜᱼᱟ ᱟᱨ ᱚᱱᱛᱮ ᱠᱷᱚᱱ ᱯᱩᱨᱟᱹ ᱠᱮ ᱯᱩᱨᱟᱹ ᱵᱞᱚᱜ ᱤᱧ ᱩᱫᱩᱜ ᱟᱯᱮᱭᱟ, ᱡᱮᱭᱥᱮ ᱠᱤ ᱟᱫᱟᱨ ᱥᱴᱮᱴ ᱭᱟ ᱛᱚ ᱡᱷᱟᱲᱠᱷᱚᱸᱰ ᱨᱮᱱᱟᱜ ᱚᱱᱠᱟᱱᱟᱜ ᱵᱮᱥ ᱵᱮᱥ ᱯᱞᱮᱥ ᱤᱧ ᱩᱫᱩᱜ ᱟᱯᱮᱭᱟ ᱦᱟᱸᱜ᱾ ᱦᱟᱞᱟᱸᱠᱤ ᱱᱤᱛᱚᱜ ᱫᱚ ᱟᱛᱳ ᱜᱮ ᱧᱮᱞ ᱵᱟᱲᱟ ᱦᱟᱛᱟᱲ ᱯᱮ᱾ ᱛᱚ ᱯᱷᱟᱭᱱᱟᱞᱤ ᱛᱤᱱᱟᱹᱜ ᱜᱨᱤᱱ ᱧᱮᱞᱚᱜ ᱠᱟᱱᱟ ᱛᱚ ᱵᱟᱝ? ᱵᱟᱦ, ᱮᱭ ᱟᱪᱪᱷᱟ, ᱴᱮᱠᱚᱱ ᱰᱮᱢ ᱧᱮᱞᱚᱜ ᱠᱟᱱᱟ ᱭᱟ? ᱵᱟᱝ, ᱵᱟᱝ, ᱴᱷᱤᱠ ᱜᱮ ᱧᱮᱞᱚᱜ ᱠᱟᱱᱟ, ᱴᱷᱤᱠ ᱜᱮ ᱧᱮᱞᱚᱜ ᱠᱟᱱᱟ, ᱴᱷᱤᱠ ᱜᱮ ᱧᱮᱞᱚᱜ ᱠᱟᱱᱟ ᱮᱠᱫᱚᱢ ᱯᱩᱨᱟᱹ ᱦᱤᱨᱳᱭᱤᱱ ᱟᱠᱟᱥᱟ ᱧᱮᱞᱚᱜ ᱠᱟᱱᱟ ᱭᱟ? ᱚ, ᱱᱚᱣᱟ ᱤᱭᱟᱹ ᱨᱮ ᱴᱷᱤᱠ ᱩᱞᱴᱤ ᱱᱚᱰᱮ ᱧᱮᱞᱚᱜ ᱠᱟᱱᱟ ᱛᱚ᱾ ᱦᱟᱱᱛᱮ ᱨᱮ ᱪᱟᱞᱟᱣ ᱠᱟᱛᱮ ᱣᱟᱭᱯᱷᱟᱭ ᱮᱢ ᱦᱩᱭᱩᱜᱼᱟ, ᱵᱟᱯ ᱨᱮ, ᱵᱤᱡᱽᱞᱤ ᱠᱟᱲᱟᱠ ᱨᱟᱦᱟ ᱦᱟᱭ ᱵᱷᱟᱭ᱾ ᱛᱚ ᱱᱤᱛᱚᱜ ᱫᱚᱞᱮ ᱪᱟᱞᱟᱜ ᱠᱟᱱᱟ ᱦᱟᱸᱜ ᱛᱷᱚᱲᱟ ᱜᱟᱱ ᱟᱞᱮ ᱥᱮᱫ ᱱᱚᱛᱮ ᱡᱟᱦᱟᱸ ᱨᱮ ᱱᱮᱴᱣᱟᱨᱠ ᱮ ᱥᱟᱜᱟ, ᱪᱮᱫᱟᱜ ᱥᱮ ᱟᱞᱮ ᱥᱮᱫ ᱡᱤᱭᱳ ᱨᱮᱱᱟᱜ ᱟᱹᱰᱤ ᱜᱮ ᱮᱨᱟᱨᱱᱮᱥ ᱦᱩᱭᱩᱜ ᱠᱟᱱᱟ, ᱢᱚᱛᱞᱚᱵ ᱡᱤᱭᱳ ᱨᱮᱱᱟᱜ ᱱᱚᱛᱮ ᱴᱟᱣᱟᱨ ᱫᱚ ᱥᱮ ᱟᱢ ᱫᱚ ᱵᱟᱢ ᱧᱟᱢᱟ᱾ ᱛᱚ ᱯᱷᱤᱨ ᱵᱷᱤ ᱱᱮᱛᱟᱨ ᱫᱚ ᱦᱟᱞᱟᱸᱠᱤ ᱦᱩᱭᱩᱜ ᱠᱟᱱ ᱜᱮᱭᱟ, ᱱᱮᱛᱟᱨ ᱴᱟᱣᱟᱨ ᱣᱟᱜᱮᱨᱟ ᱞᱟᱜᱟᱣ ᱮᱱᱟ, ᱛᱚ ᱚᱱᱟ ᱣᱟᱡᱟ ᱛᱮ ᱡᱟᱫᱟ ᱫᱤᱠᱠᱟᱛ ᱵᱟᱝ ᱦᱩᱭᱩᱜ ᱠᱟᱱᱟ᱾ ᱟᱨ ᱥᱟᱱᱟᱢ ᱠᱚ ᱯᱮᱦᱞᱮ ᱠᱚᱢᱮᱱᱴ ᱠᱟᱛᱮ ᱞᱟᱹᱭᱟᱹᱧ ᱯᱮ ᱱᱚᱣᱟ ᱥᱟᱨᱴ ᱨᱮ ᱚᱠᱟ ᱞᱮᱠᱟᱧ ᱧᱮᱞᱚᱜ ᱠᱟᱱᱟ, ᱪᱮᱫᱟᱜ ᱥᱮ ᱠᱤᱨᱟᱭᱟ ᱛᱤᱧ ᱟᱹᱜᱩ ᱟᱠᱟᱫᱼᱟ ᱩᱫᱷᱟᱨ᱾ ᱛᱚ ᱚᱵᱚᱥᱥᱳᱭ ᱛᱚᱯᱮ ᱧᱮᱞ ᱵᱟᱲᱟ ᱠᱟᱫᱤᱧᱟ ᱢᱤᱫᱴᱮᱡ ᱴᱤ ᱥᱟᱨᱴ ᱨᱮᱜᱮ ᱵᱞᱚᱜᱤᱝ ᱠᱷᱟᱹᱞᱤ, ᱵᱞᱚᱜᱤᱝ ᱠᱷᱟᱹᱞᱤ ᱵᱟᱝ᱾ ᱛᱚ ᱱᱚᱣᱟ ᱫᱚ ᱠᱤᱨᱟᱭᱟ ᱛᱤᱧ ᱟᱹᱜᱩ ᱟᱠᱟᱫᱼᱟ ᱱᱚᱣᱟ ᱞᱚᱠᱰᱟᱣᱩᱱ ᱨᱮ᱾ ᱛᱚ ᱜᱟᱭᱤᱡᱽ, ᱦᱟᱱᱮ ᱦᱟᱱᱛᱮ ᱢᱤᱫᱴᱮᱡ ᱰᱩᱝᱨᱤ ᱢᱮᱱᱟᱜᱼᱟ, ᱡᱟᱦᱟᱸ ᱫᱚᱯᱮ ᱧᱮᱞ ᱧᱟᱢ ᱫᱟᱲᱮᱭᱟᱜᱼᱟ ᱥᱟᱭᱮᱫ ᱠᱮᱢᱨᱟ ᱨᱮ ᱵᱟᱝ ᱧᱮᱞᱚᱜ ᱠᱟᱱᱟ ᱥᱟᱭᱮᱫ᱾ ᱟᱨ ᱱᱚᱛᱮ ᱠᱷᱚᱱ ᱟᱞᱮ ᱥᱮᱫ ᱠᱷᱚᱱ ᱢᱟᱨᱟᱝ ᱵᱩᱨᱩ ᱟᱹᱰᱤ ᱥᱩᱨ ᱜᱮ ᱢᱮᱱᱟᱜᱼᱟ᱾ ᱛᱚ ᱢᱟᱨᱟᱝ ᱵᱩᱨᱩ ᱦᱟᱯᱮᱧ ᱩᱫᱩᱜ ᱟᱯᱮᱭᱟ ᱦᱟᱸᱜ ᱠᱤ ᱚᱠᱟ ᱞᱮᱠᱟ ᱧᱮᱞᱚᱜ ᱠᱟᱱᱟ ᱢᱟᱨᱟᱝ ᱵᱩᱨᱩ ᱱᱚᱛᱮ ᱠᱷᱚᱱ᱾ ᱦᱟᱞᱟᱸᱠᱤ ᱱᱤᱛᱤᱧ ᱞᱟᱹᱭᱟᱫ ᱯᱮ ᱱᱚᱣᱟ ᱠᱚ ᱞᱟᱦᱟᱨᱮ ᱦᱩᱰᱩᱨ ᱵᱤᱡᱽᱞᱤ ᱫᱟᱜ ᱟᱹᱰᱤ ᱢᱟᱨᱟᱝ ᱟᱸᱫᱷᱤ ᱦᱮᱡ ᱞᱮᱱᱟ᱾ ᱛᱚ ᱚᱱᱟ ᱣᱟᱡᱟ ᱛᱮᱜᱮ ᱛᱷᱚᱲᱟ ᱜᱟᱱ ᱥᱟᱭᱮᱫ ᱢᱚᱛᱞᱚᱵ ᱛᱷᱚᱲᱟ ᱜᱟᱱ ᱫᱤᱠᱠᱟᱛ ᱦᱩᱭ ᱞᱮᱱᱟ᱾ ᱟᱨ ᱚᱱᱟ ᱛᱮᱜᱮ ᱞᱟᱦᱟ ᱨᱮᱜᱮ ᱵᱞᱚᱜᱤᱧ ᱢᱮᱱᱮᱫ ᱛᱟᱦᱮᱸᱫ, ᱞᱮᱠᱤᱱ ᱛᱚ ᱞᱟᱭᱤᱴ ᱨᱮᱱᱟᱜ ᱯᱨᱚᱯᱟᱨ ᱚᱠᱟ ᱞᱮᱠᱟ ᱢᱮᱱᱟᱜᱼᱟ ᱱᱚᱛᱮ ᱵᱟᱹᱱᱩᱜᱼᱟ᱾ ᱡᱚᱛᱚ ᱦᱚᱲ ᱯᱮ ᱞᱟᱹᱭᱟ ᱞᱟᱭᱤᱴ ᱨᱮᱱᱟᱜ᱾ ᱛᱚ ᱛᱷᱚᱲᱟ ᱥᱟ ᱯᱟᱱᱤ ᱴᱤᱯᱟᱹᱜ ᱵᱟᱲᱟᱜ ᱠᱟᱱ ᱜᱮᱭᱟ, ᱛᱷᱚᱲᱟ ᱛᱷᱚᱲᱟ ᱫᱟᱜ ᱧᱩᱨ ᱵᱟᱲᱟᱜ ᱠᱟᱱ ᱜᱮᱭᱟ᱾ ᱛᱚ ᱪᱮᱫ ᱞᱮᱠᱟ ᱦᱟᱸᱜ ᱱᱚᱛᱮ ᱫᱚ, ᱦᱟᱱᱮ ᱛᱚ ᱚᱱᱟ ᱰᱩᱝᱨᱤ ᱦᱟᱱᱮ, ᱛᱚ ᱚᱱᱟ ᱠᱚ ᱥᱮᱫ ᱦᱚᱸ ᱜᱟᱯᱟ ᱦᱟᱸᱜ ᱤᱧ ᱩᱫᱩᱜ ᱟᱯᱮᱭᱟ ᱵᱞᱚᱜ, ᱢᱚᱛᱞᱚᱵ ᱜᱟᱯᱟ ᱫᱚ ᱵᱟᱝ, ᱥᱚᱨᱤ, ᱱᱮᱠᱥᱴ ᱵᱞᱚᱜ ᱨᱮ, ᱡᱟᱵ ᱵᱷᱤ ᱱᱮᱠᱥᱴ ᱤᱧ ᱵᱞᱚᱜᱤᱝᱟ ᱥᱮ ᱦᱟᱸᱜ, ᱛᱚ ᱚᱱᱛᱮᱧ ᱞᱟᱹᱭ ᱟᱯᱮᱭᱟ ᱦᱟᱸᱜ᱾ ᱛᱚ ᱦᱟᱸᱜ ᱱᱚᱛᱮ ᱯᱮ ᱧᱮᱞ ᱫᱟᱲᱮᱭᱟᱜᱼᱟ, ᱜᱚᱴᱟ ᱱᱚᱛᱮᱱᱟᱜ ᱥᱤᱱ ᱯᱮ ᱧᱮᱞ ᱫᱟᱲᱮᱭᱟᱜᱼᱟ᱾ ᱦᱟᱞᱟᱸᱠᱤ ᱭᱟᱨ ᱮᱠᱫᱚᱢ ᱥᱤᱱ ᱫᱚ ᱢᱚᱛᱞᱚᱵ ᱮᱢᱮᱡᱤᱝ ᱥᱤᱱ ᱢᱮᱱᱟᱜᱼᱟ ᱱᱚᱛᱮ ᱫᱚ᱾ ᱢᱚᱛᱞᱚᱵ ᱵᱟᱲᱟᱭ ᱜᱮᱭᱟ ᱯᱮ ᱥᱮ ᱟᱛᱳ ᱨᱮᱱᱟᱜ ᱥᱤᱱ ᱫᱚ ᱠᱩᱪ ᱟᱞᱟᱜᱽ ᱜᱮ ᱢᱮᱱᱟᱜᱼᱟ᱾ ᱛᱚ ᱡᱟᱦᱟᱸᱭ ᱠᱚ ᱥᱤᱴᱤ ᱠᱚᱨᱮ ᱯᱮ ᱛᱟᱦᱮᱱ ᱠᱟᱱ ᱛᱟᱵᱚᱱᱟ, ᱛᱚ ᱛᱷᱚᱲᱟ ᱜᱟᱱ ᱟᱛᱳ ᱧᱮᱞ ᱠᱟᱛᱮ ᱤᱱᱡᱚᱭ ᱯᱮ ᱟᱨ ᱟᱵᱚᱣᱟᱜ ᱟᱯᱱᱟᱨ ᱵᱷᱟᱨᱚᱛ ᱫᱤᱥᱚᱢ ᱫᱤᱥᱟᱹᱭ ᱛᱟᱵᱚᱱ ᱯᱮ, ᱡᱟᱦᱟᱸ ᱡᱟᱯᱟᱱ ᱨᱮᱯᱮ ᱛᱟᱦᱮᱱ ᱠᱟᱱᱟ, ᱱᱮᱯᱟᱞ ᱨᱮ, ᱚᱥᱴᱨᱮᱞᱤᱭᱟ ᱨᱮ, ᱫᱩᱵᱟᱭ ᱨᱮ᱾ ᱛᱚ ᱟᱵᱚᱣᱟᱜ ᱠᱩᱪ ᱡᱷᱟᱲᱠᱷᱚᱸᱰ ᱫᱤᱥᱚᱢ ᱫᱚ ᱱᱚᱜᱼᱚ ᱱᱚᱝᱠᱟ ᱢᱮᱱᱟᱜᱼᱟ᱾ ᱟᱨ ᱤᱧ ᱫᱚ ᱡᱷᱟᱲᱠᱷᱚᱸᱰ ᱠᱷᱚᱱ ᱢᱤᱱᱟᱹᱧᱟ᱾ ᱡᱷᱟᱲᱠᱷᱚᱸᱰ ᱨᱮᱱᱟᱜ ᱡᱮᱞᱟ ᱫᱚ ᱱᱤᱛᱚᱜ ᱫᱚ ᱵᱟᱹᱧ ᱞᱟᱹᱭ ᱟᱯᱮ ᱠᱟᱱᱟ ᱦᱟᱸᱜ, ᱡᱟᱵ ᱤᱧ ᱡᱟᱹᱨᱩᱨᱚᱛ ᱯᱟᱲᱟᱜ ᱛᱮᱧ ᱞᱟᱹᱭ ᱟᱯᱮᱭᱟ ᱦᱟᱸᱜ᱾ ᱟᱨ ᱡᱟᱦᱟᱸ ᱡᱟᱦᱟᱸ ᱡᱟᱹᱨᱩᱨᱚᱛ ᱦᱮᱱᱟᱜ ᱛᱟᱯᱮ ᱠᱷᱟᱡ ᱠᱚᱢᱮᱱᱴ ᱠᱟᱛᱮ ᱯᱮ ᱞᱟᱹᱭ ᱫᱟᱲᱮᱭᱟᱜᱼᱟ ᱠᱚᱢᱮᱱᱴ ᱥᱮᱠᱥᱚᱱ ᱨᱮ ᱠᱤ ᱚᱠᱟ ᱰᱤᱥᱴᱨᱤᱠᱴ ᱨᱮ ᱟᱢ ᱫᱚ ᱠᱟᱱᱟᱢ ᱚᱱᱟ᱾ ᱟᱨ ᱥᱟᱭᱮᱫ ᱯᱟᱨᱟᱥᱱᱟᱛᱷ ᱦᱟᱱᱮ ᱦᱟᱱᱛᱮ ᱦᱟᱱᱮ ᱛᱷᱚᱲᱟ ᱜᱟᱱ ᱧᱮᱞᱚᱜ ᱠᱟᱱᱟ ᱱᱚᱰᱮ ᱠᱷᱚᱡ ᱫᱚ ᱯᱟᱨᱟᱥᱱᱟᱛᱷ ᱛᱷᱚᱲᱟ ᱛᱷᱚᱲᱟ ᱦᱟᱱᱟ᱾ ᱛᱚ ᱯᱟᱨᱟᱥᱱᱟᱛᱷ ᱯᱤᱠ ᱯᱚᱭᱮᱱᱴ ᱧᱮᱞᱚᱜ ᱠᱟᱱᱟ, ᱯᱟᱨᱟᱥᱱᱟᱛᱷ ᱠᱟᱱᱟ ᱚᱱᱟᱜᱮ᱾ ᱛᱚ ᱠᱟᱵᱷᱤ ᱦᱟᱸᱜ ᱤᱧ ᱩᱫᱩᱜ ᱟᱯᱮᱭᱟ ᱢᱚᱫᱷᱩᱵᱚᱱ, ᱥᱟᱭᱮᱫ ᱢᱤᱫ ᱫᱷᱟᱣ ᱱᱚᱣᱟ ᱠᱷᱚᱱ ᱞᱟᱦᱟ ᱨᱮ ᱢᱤᱫᱴᱟᱝ ᱵᱞᱚᱜ ᱤᱧ ᱵᱮᱱᱟᱣ ᱞᱮᱫᱟ ᱡᱟᱦᱟᱸ ᱫᱚ ᱢᱚᱫᱷᱩᱵᱚᱱ ᱨᱮᱱᱟᱜ ᱠᱟᱱᱟ᱾ ᱟᱫᱚ ᱯᱩᱨᱟᱹ ᱠᱮ ᱯᱩᱨᱟᱹ ᱮᱠᱥᱯᱞᱳᱨᱮᱥᱚᱱ ᱵᱟᱝ ᱦᱩᱭ ᱞᱮᱱᱟ, ᱪᱮᱫᱟᱜ ᱥᱮ ᱠᱩᱪ ᱠᱟᱢ ᱞᱟᱹᱜᱤᱫ ᱤᱧ ᱥᱮᱱ ᱞᱮᱱᱟ, ᱛᱚ ᱚᱱᱟ ᱣᱟᱡᱟ ᱛᱮ ᱵᱟᱹᱧ ᱮᱠᱥᱯᱞᱳᱨ ᱫᱟᱲᱮᱭᱟᱜ ᱯᱮᱭᱟ᱾ ᱟᱨ ᱵᱞᱚᱜ ᱟᱞᱚᱯᱮ ᱠᱟᱴᱟᱣ ᱦᱟᱛᱟᱲᱟ, ᱤᱱᱴᱟᱨᱮᱥᱴᱤᱝ ᱪᱤᱡᱽ ᱟᱹᱣᱨᱤᱧ ᱩᱫᱩᱜ ᱟᱯᱮᱭᱟ᱾ ᱛᱚ ᱤᱱᱴᱟᱨᱮᱥᱴᱤᱝ ᱪᱤᱡᱽ ᱪᱮᱫ ᱠᱟᱱᱟ ᱚᱱᱟ ᱦᱚᱸᱧ ᱞᱟᱹᱭ ᱟᱯᱮ ᱠᱟᱱᱟ᱾ ᱟᱞᱮ ᱟᱛᱳ ᱥᱩᱨ ᱨᱮ ᱢᱤᱫᱴᱮᱡ ᱫᱷᱤᱨᱤ ᱛᱟᱦᱮᱸ ᱠᱟᱱᱟ, ᱡᱟᱦᱟᱸ ᱫᱚ, ᱥᱚᱨᱤ, ᱫᱷᱤᱨᱤ ᱦᱮᱱᱟᱜᱼᱟ, ᱴᱷᱤᱠ ᱥᱮ, ᱞᱮᱠᱤᱱ ᱚᱱᱟᱨᱮ ᱦᱟᱱᱟ ᱱᱟ ᱫᱷᱤᱨᱤ, ᱥᱟᱭᱮᱫ ᱠᱮᱢᱨᱟ ᱨᱮ ᱚᱠᱟ ᱞᱮᱠᱟ ᱧᱮᱞᱚᱜ ᱠᱟᱱᱟ, ᱛᱤᱱᱟᱹᱜ ᱥᱟᱯᱷᱟ ᱧᱮᱞᱚᱜ ᱠᱟᱱᱟ ᱵᱟᱝ ᱧᱮᱞᱚᱜ ᱠᱟᱱᱟ, ᱥᱟᱭᱮᱫ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱟᱨ ᱛᱤᱱᱟᱹᱜ ᱰᱚᱲᱚ ᱧᱮᱞᱚᱜ ᱠᱟᱱᱟ ᱵᱟᱝ ᱧᱮᱞᱚᱜ ᱠᱟᱱᱟ᱾ ᱞᱮᱠᱤᱱ ᱚᱱᱟ ᱫᱷᱤᱨᱤ ᱡᱮ ᱛᱟᱦᱮᱸ ᱠᱟᱱᱟ ᱥᱮ, ᱚᱸᱰᱮ ᱫᱚ ᱟᱹᱰᱤ ᱵᱷᱩᱛ ᱯᱨᱮᱛ ᱞᱟᱦᱟ ᱠᱚ ᱞᱟᱹᱭᱮᱫ ᱛᱟᱦᱮᱱᱟ, ᱞᱮᱠᱤᱱ ᱱᱤᱛᱚᱜ ᱫᱚ ᱰᱤᱯᱷᱚᱨᱮᱥᱴᱮᱥᱚᱱ ᱦᱩᱭ ᱪᱩᱠᱟᱹᱣ ᱠᱟᱱᱟ ᱚᱞᱨᱮᱰᱤ, ᱢᱚᱛᱞᱚᱵ ᱯᱩᱨᱟᱹ ᱡᱚᱝᱜᱚᱞ ᱮᱠᱫᱚᱢ ᱠᱟᱴᱟᱣ ᱪᱩᱠᱟᱹᱣ ᱠᱟᱱᱟ᱾ ᱚᱱᱟ ᱣᱟᱡᱟ ᱛᱮ ᱱᱤᱛᱚᱜ ᱫᱚ ᱱᱚᱰᱮ ᱚᱱᱠᱟ ᱠᱳᱭ ᱵᱷᱤ ᱰᱟᱨ ᱵᱷᱟᱭ ᱵᱟᱹᱱᱩᱜᱼᱟ᱾ ᱞᱮᱠᱤᱱ ᱞᱟᱦᱟ ᱠᱚ ᱢᱮᱱᱮᱫ ᱛᱟᱦᱮᱱ ᱠᱤ ᱱᱚᱰᱮ ᱴᱟᱢᱟᱠ ᱠᱚ ᱧᱤᱫᱟᱹ ᱵᱮᱲᱟ ᱥᱟᱰᱮ ᱠᱟᱱ ᱛᱟᱦᱮᱱᱟ᱾ ᱛᱚ ᱢᱚᱛᱞᱚᱵ ᱥᱚᱪ ᱫᱟᱲᱮᱭᱟᱜ ᱯᱮ, ᱤᱢᱮᱡᱤᱱ ᱫᱟᱲᱮᱭᱟᱜ ᱯᱮ ᱚᱠᱟ ᱞᱮᱠᱟᱱᱟᱜ ᱯᱞᱮᱥ ᱛᱟᱦᱮᱸ ᱠᱟᱛᱮ ᱠᱟᱱᱟ᱾ ᱛᱚ ᱦᱟᱱᱟ ᱠᱟᱱᱟ ᱯᱟᱨᱥᱱᱟᱛᱷ ᱜᱟᱭᱡᱽ, ᱟᱨ ᱱᱩᱠᱤᱱ ᱫᱚ ᱠᱟᱱᱟ ᱠᱤᱱ ᱯᱟᱵᱡᱤ ᱯᱞᱮᱭᱟᱨ᱾ ᱛᱚ ᱥᱚᱨᱤ, ᱥᱚᱨᱤ, ᱯᱟᱵᱡᱤ ᱢᱟ ᱵᱮᱱ ᱪᱩᱠᱟᱹᱣ ᱠᱟᱱᱟ ᱤᱱᱰᱤᱭᱟ ᱨᱮ᱾ ᱛᱚ ᱡᱟᱦᱟᱸᱭ ᱠᱚᱴᱷᱮᱱ ᱢᱮᱱᱟᱜᱼᱟ ᱩᱱᱠᱩ ᱫᱚᱠᱚ ᱠᱷᱮᱞ ᱠᱟᱱ ᱜᱮᱭᱟ, ᱯᱷᱨᱤ ᱯᱷᱟᱭᱟᱨ ᱯᱞᱮᱭᱟᱨ ᱠᱟᱱᱟ ᱠᱚ, ᱪᱮᱫᱟᱜ ᱥᱮ ᱱᱚᱰᱮ ᱜᱮ ᱱᱮᱴᱣᱟᱨᱠ ᱥᱟᱵ ᱛᱟᱦᱮᱱᱟ ᱟᱨ ᱚᱱᱟᱛᱮ ᱱᱚᱰᱮ ᱫᱚ᱾ ᱛᱚ ᱦᱚᱸᱜᱼᱚᱭ ᱱᱚᱝᱠᱟ ᱠᱩᱪ ᱱᱚᱛᱮᱱᱟᱜ ᱟᱞᱮ ᱥᱮᱱᱟᱜ ᱥᱤᱱ ᱤᱧ ᱩᱫᱩᱜ ᱟᱯᱮᱭᱟ᱾ ᱟᱨ ᱡᱟᱦᱟᱸᱴᱟᱜ ᱱᱚᱣᱟ ᱪᱮᱱᱮᱞ ᱱᱤᱛ ᱦᱟᱹᱵᱤᱡ ᱛᱮ ᱡᱟᱦᱟᱸ ᱡᱟᱦᱟᱸ ᱵᱟᱯᱮ ᱥᱟᱵᱥᱠᱨᱟᱭᱤᱵ ᱠᱟᱜ ᱪᱮᱱᱮᱞ, ᱛᱚ ᱡᱚᱞᱫᱤ ᱠᱷᱚᱱ ᱡᱚᱞᱫᱤ ᱪᱮᱱᱮᱞ ᱥᱟᱵᱥᱠᱨᱟᱭᱤᱵ ᱯᱮ, ᱟᱨ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱢᱚᱛᱞᱚᱵ ᱡᱟᱹᱨᱩᱲ ᱯᱮ ᱯᱨᱮᱥ ᱠᱟᱜᱼᱟ, ᱪᱮᱫᱟᱜ ᱥᱮ ᱟᱯᱮ ᱞᱟᱹᱜᱤᱫ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱵᱟᱱᱟᱣ ᱛᱮᱜᱮ ᱛᱟᱦᱮᱱᱟ᱾ ᱟᱨ ᱪᱮᱫ ᱤᱧ ᱢᱮᱱᱟ, ᱪᱮᱱᱮᱞ ᱥᱟᱵᱥᱠᱨᱟᱭᱤᱵ ᱯᱮ, ᱧᱮᱞ ᱯᱮ ᱦᱟᱸᱜ᱾